ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ, ᱨᱟᱭᱨᱚᱝᱯᱩᱨ ᱵᱚᱱᱚᱛ ᱨᱮᱭᱟᱜ ᱯᱩᱨᱱᱟᱯᱚᱱᱤ ᱡᱤᱯᱤ ᱨᱮᱱᱟᱝ ᱰᱟᱦᱟᱨᱰᱤ ᱵᱟᱝᱢᱟ ᱰᱟᱸᱰᱵᱩᱥ ᱟᱹᱛᱩ ᱥᱩᱨ ᱠᱟᱹᱯᱤ ᱰᱩᱝᱨᱤ ᱨᱮ ᱛᱮᱦᱮᱧ ᱜᱩᱨᱩ ᱧᱮᱯᱮᱞ ᱵᱟᱝᱢᱟ ᱜᱩᱨᱩ ᱫᱚᱨᱥᱚᱱ ᱦᱩᱭ ᱮᱱᱟ᱾ ᱱᱚᱣᱟ ᱜᱩᱨᱩ ᱧᱮᱯᱮᱞ ᱜᱩᱨᱩ ᱫᱚᱨᱥᱚᱱ ᱨᱮ ᱳᱰᱤᱥᱟ, ᱟᱥᱟᱢ, ᱡᱷᱟᱲᱠᱷᱚᱸᱰ, ᱵᱮᱝᱜᱚᱞ ᱮᱢᱟᱱ ᱠᱚᱨᱮ ᱠᱷᱚᱱ ᱦᱟᱡᱟᱨ ᱦᱟᱡᱟᱨ ᱦᱚᱲ ᱦᱮᱡ ᱠᱟᱛᱮᱫ ᱜᱩᱨᱩ ᱧᱮᱯᱮᱞ ᱵᱟᱝᱢᱟ ᱜᱩᱨᱩ ᱫᱚᱨᱥᱚᱱ ᱨᱮᱠᱚ ᱥᱮᱴᱮᱨ ᱞᱮᱱᱟ᱾ ᱚᱸᱰᱮ ᱧᱮᱞ ᱮᱱᱟ, ᱜᱩᱨᱩ ᱧᱮᱯᱮᱞ ᱨᱮ ᱟᱠᱚ ᱜᱩᱨᱩ ᱵᱟᱵᱟ ᱟᱨ ᱜᱩᱨᱩ ᱟᱭᱳ ᱞᱟᱹᱜᱤᱫ ᱛᱮ ᱛᱤᱨᱮ ᱠᱟᱭᱨᱟ, ᱱᱚᱰᱤᱭᱟᱹ, ᱥᱮᱣ, ᱚᱝᱜᱩᱨ ᱟᱨ ᱢᱤᱴᱷᱟᱹᱭ ᱮᱢᱟᱱ ᱠᱚ ᱥᱟᱵ ᱠᱟᱛᱮᱫ ᱫᱷᱟᱹᱲ ᱫᱷᱟᱹᱲ ᱛᱮ ᱛᱤᱸᱜᱩ ᱠᱟᱛᱮᱱ ᱚᱸᱰᱮ ᱟᱹᱠᱤᱱ ᱫᱷᱤᱨᱤ ᱜᱟᱲ ᱟᱠᱟᱫ ᱠᱤᱱ ᱵᱟᱝᱢᱟ ᱵᱟᱭ ᱟᱠᱟᱫ ᱠᱤᱱ ᱴᱷᱟᱶ ᱨᱮ ᱟᱨ ᱚᱱᱟ ᱥᱩᱨ ᱨᱮ ᱡᱟᱦᱟᱸ ᱱᱟᱭᱠᱮ ᱠᱚᱠᱚ ᱛᱟᱦᱮᱸ ᱠᱟᱱᱟ, ᱢᱤᱫ ᱞᱟᱹᱭᱤᱱ ᱛᱮ ᱵᱟᱝᱢᱟ ᱢᱤᱫ ᱫᱷᱟᱹᱲ ᱛᱮ ᱟᱭᱢᱟ ᱜᱟᱱ ᱥᱟᱸᱜᱮ ᱱᱟᱭᱠᱮ ᱠᱚ ᱛᱟᱦᱮᱸ ᱠᱟᱱᱟ᱾ ᱩᱱᱠᱩ ᱴᱷᱮᱱ ᱵᱚᱸᱜᱟ ᱵᱩᱨᱩ ᱞᱟᱹᱜᱤᱫ ᱫᱷᱟᱹᱲ ᱛᱮᱠᱚ ᱛᱤᱸᱜᱩ ᱞᱮᱱ ᱛᱮᱠᱚ ᱵᱚᱸᱜᱟ ᱵᱩᱨᱩ ᱠᱚ ᱥᱟᱹᱛ ᱠᱮᱜᱼᱟ᱾ ᱱᱚᱣᱟ ᱫᱚ ᱱᱟᱦᱟᱜ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱵᱟᱥᱟ ᱵᱟᱝᱢᱟ ᱚᱲᱟᱜ ᱫᱚ᱾ ᱱᱚᱣᱟ ᱫᱚ ᱱᱮᱥ ᱱᱟᱦᱟᱜ ᱠᱚ ᱵᱮᱱᱟᱣ ᱨᱩᱣᱟᱹᱲ ᱟᱠᱟᱫᱼᱟ ᱪᱷᱟᱛᱚ ᱫᱚ᱾ ᱫᱤᱱ ᱦᱚᱞ ᱠᱟᱞᱚᱢ ᱫᱚ ᱟᱹᱠᱤᱱᱟᱜ ᱡᱟᱦᱟᱸ ᱵᱟᱥᱟ ᱴᱷᱟᱶ ᱢᱟᱨᱮ ᱚᱲᱟᱜ ᱜᱮ ᱛᱟᱦᱮᱸ ᱠᱟᱱᱟ᱾ ᱟᱫᱚ ᱱᱮᱥ ᱱᱟᱦᱟᱜ ᱱᱚᱜᱼᱚ ᱱᱚᱝᱠᱟ᱾ ᱪᱚᱞᱚ, ᱵᱷᱤᱛᱨᱤ ᱥᱮᱱ ᱵᱚ ᱵᱚᱞᱚ ᱞᱮᱱ ᱜᱮ᱾ ᱱᱤᱛᱚᱜ ᱟᱹᱛᱩ ᱡᱟᱠ ᱮᱱᱟ, ᱟᱹᱛᱩ ᱡᱟᱠ ᱠᱷᱚᱱ ᱫᱚ ᱱᱤᱛᱚᱜ ᱯᱩᱲᱥᱤ ᱮᱱᱟ, ᱚᱱᱟ ᱛᱟᱭᱚᱢ ᱛᱚᱨᱚᱯ ᱮᱱᱟ, ᱛᱚᱨᱚᱯ ᱛᱮ ᱱᱚᱜᱼᱚᱭ ᱫᱤᱥᱚᱢ ᱡᱟᱠ ᱵᱚ ᱱᱚᱜᱼᱚᱭ ᱵᱚ ᱦᱤᱡᱩᱜ ᱠᱟᱱᱟ᱾ ᱱᱚᱜᱼᱚᱭ ᱵᱚ ᱧᱮᱞᱮᱫ ᱠᱚᱜᱮᱭᱟ, ᱵᱩᱨᱩᱫ ᱵᱩᱨᱩᱫ ᱦᱚᱲ ᱠᱚ ᱦᱤᱡᱩᱜ ᱠᱟᱱᱟ᱾ ᱚᱠᱟ ᱠᱷᱚᱱᱟᱜ ᱠᱚ ᱦᱮᱡ ᱟᱠᱟᱱᱟ ᱱᱩᱠᱩ ᱦᱚᱲ ᱠᱚ? ᱱᱤᱛᱚᱜ ᱫᱚ ᱪᱮᱫᱟᱜ ᱥᱮ ᱱᱚᱜᱼᱚᱭ ᱨᱳᱜᱽ ᱟᱡᱟᱨ ᱡᱟᱦᱟᱸ ᱢᱤᱫᱴᱤᱡ ᱠᱳᱨᱳᱱᱟ ᱢᱮᱱᱟᱜᱼᱟ, ᱚᱱᱟ ᱠᱷᱟᱹᱛᱤᱨ ᱛᱮ ᱠᱟᱹᱴᱤᱡ ᱫᱷᱟᱨᱟ ᱯᱨᱚᱵᱷᱟᱵᱽ ᱯᱟᱲᱟᱣ ᱧᱚᱜ ᱟᱠᱟᱱᱟ᱾ ᱟᱫᱚ ᱡᱟᱣ ᱫᱚ ᱢᱟᱱᱮ ᱱᱚᱣᱟ ᱫᱤᱥᱚᱢ ᱯᱟᱨᱚᱢ ᱫᱤᱥᱚᱢ ᱡᱟᱦᱟᱸ ᱜᱮ ᱵᱷᱩᱴᱟᱱ ᱠᱷᱚᱱ, ᱱᱮᱯᱟᱞ ᱠᱷᱚᱱ ᱦᱚᱸ, ᱵᱟᱝᱞᱟᱫᱮᱥ ᱠᱚᱨᱮ ᱠᱷᱚᱱ ᱦᱚᱸᱠᱚ ᱦᱤᱡᱩᱜ ᱠᱟᱱ ᱛᱟᱦᱮᱸᱫ᱾ ᱟᱫᱚ ᱱᱤᱛᱚᱜ ᱫᱚ ᱠᱳᱨᱳᱱᱟ ᱜᱟᱭᱤᱰᱞᱟᱭᱤᱱ ᱫᱚ ᱟᱹᱣᱨᱤ ᱵᱮᱥ ᱞᱮᱠᱟ ᱟᱹᱣᱨᱤ ᱠᱚ ᱟᱲᱟᱜᱟ ᱢᱮᱱᱛᱮ, ᱟᱲᱟᱜ ᱠᱷᱟᱹᱛᱤᱨ ᱛᱮ ᱟᱫᱚ ᱱᱤᱛᱚᱜ ᱫᱚ ᱱᱟᱦᱟᱜ ᱠᱚᱢ ᱥᱚᱢᱚᱭ ᱨᱮ, ᱥᱚᱨᱴ ᱥᱚᱢᱚᱭ ᱨᱮ ᱯᱟᱨᱢᱤᱥᱚᱱ ᱠᱚ ᱧᱟᱢᱚᱜ ᱠᱟᱱᱛᱮ, ᱟᱫᱚ ᱡᱟᱦᱟᱸ ᱛᱤᱱ ᱩᱰᱤᱡ ᱥᱳᱥᱟᱞ ᱢᱤᱰᱤᱭᱟ ᱢᱟ ᱟᱯᱮ ᱠᱚᱦᱚᱸᱧ ᱥᱟᱨᱦᱟᱣ ᱯᱮᱭᱟ, ᱟᱯᱮᱭᱟᱜ ᱢᱟᱫᱽᱫᱷᱚᱢ ᱛᱮ ᱡᱟᱦᱟᱸ ᱠᱚᱜᱮ ᱯᱮ ᱵᱟᱲᱟᱭ ᱦᱚᱪᱚ ᱟᱠᱟᱫ ᱠᱚᱣᱟ, ᱩᱱᱠᱩ ᱡᱟᱦᱟᱸᱭ ᱠᱚ ᱟᱸᱡᱚᱢ ᱧᱟᱢ ᱠᱮᱜᱼᱟ, ᱩᱱᱠᱩ ᱠᱚ ᱥᱮᱴᱮᱨ ᱟᱠᱟᱱᱟ᱾ ᱮᱱᱛᱮ ᱨᱮᱦᱚᱸ ᱵᱟᱠᱚ ᱠᱚᱢᱟ, ᱡᱟᱣ ᱞᱮᱠᱟᱜᱮ᱾ ᱟᱨ ᱠᱳᱨᱳᱱᱟ ᱢᱟᱱᱮ ᱨᱳᱜᱽ ᱟᱡᱟᱨ ᱵᱟᱝ ᱛᱟᱦᱮᱸ ᱡᱚᱦᱚᱜ ᱡᱟᱦᱟᱸ ᱞᱮᱠᱟ ᱠᱚ ᱦᱤᱡᱩᱜ ᱠᱟᱱ ᱛᱟᱦᱮᱸᱫ, ᱚᱱᱠᱟ ᱜᱮᱠᱚ ᱧᱮᱞᱚᱜ ᱠᱟᱱᱟ᱾ ᱱᱚᱜᱼᱚᱭ ᱱᱚᱰᱮ ᱱᱟᱦᱟᱜ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱚ ᱫᱷᱤᱨᱤ ᱜᱟᱲ ᱟᱠᱟᱫ ᱠᱤᱱᱟ᱾ ᱛᱮᱦᱮᱧ ᱚᱱᱟ ᱦᱤᱥᱟᱹᱵ ᱱᱚᱰᱮ ᱜᱩᱨᱩ ᱧᱮᱯᱮᱞ, ᱵᱟᱝᱢᱟ ᱢᱮᱫ ᱧᱮᱯᱮᱞ ᱠᱚ ᱦᱤᱡᱩᱜ ᱠᱟᱱᱟ᱾ ᱱᱚᱰᱮ ᱛᱮᱦᱮᱧ ᱩᱰᱤᱥᱟ, ᱵᱮᱝᱜᱚᱞ, ᱡᱷᱟᱲᱠᱷᱚᱸᱰ, ᱟᱥᱟᱢ ᱮᱢᱟᱱ ᱠᱚᱨᱮ ᱠᱷᱚᱱ ᱟᱭᱢᱟ ᱥᱟᱱᱛᱟᱲ ᱦᱮᱡ ᱠᱟᱛᱮᱫ ᱱᱚᱰᱮ ᱜᱩᱨᱩ ᱫᱚᱨᱥᱚᱱ ᱵᱟᱝᱢᱟ ᱜᱩᱨᱩ ᱧᱮᱯᱮᱞ ᱠᱚ ᱥᱮᱴᱮᱨ ᱟᱠᱟᱱᱟ ᱱᱟᱦᱟᱜ᱾ ᱱᱚᱜᱼᱚ ᱱᱚᱣᱟ ᱠᱤᱱᱟᱜ ᱫᱷᱤᱨᱤ ᱜᱟᱲ ᱴᱷᱟᱶ ᱫᱚ᱾ ᱱᱚᱜᱼᱚᱭ ᱱᱚᱣᱟ ᱡᱟᱦᱟᱸ ᱚᱲᱟᱜ ᱯᱮ ᱧᱮᱞᱮᱜᱼᱟ, ᱱᱚᱣᱟ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱱᱚᱰᱮ ᱠᱤᱱ ᱫᱩᱲᱩᱵ ᱛᱤᱸᱜᱩᱱ ᱛᱟᱦᱮᱸᱫ᱾ ᱡᱟᱨᱜᱮ ᱡᱟᱹᱯᱩᱫ ᱨᱟᱵᱟᱝ ᱥᱤᱛᱩᱝ ᱱᱚᱰᱮ ᱜᱮ ᱛᱟᱦᱮᱸ ᱠᱟᱛᱮᱫ ᱠᱤᱱ ᱡᱟᱦᱟᱸ ᱛᱤᱱᱟᱹᱜ ᱯᱚᱛᱚᱵ ᱠᱚ, ᱯᱩᱛᱷᱤ ᱠᱚ, ᱮᱢᱟᱱ ᱠᱚ ᱡᱟᱦᱟᱸ ᱵᱚᱱ ᱧᱮᱞᱮᱜᱼᱟ, ᱚᱱᱟ ᱠᱚ ᱱᱚᱰᱮ ᱠᱷᱚᱱ ᱜᱮᱠᱤᱱ ᱚᱞ ᱟᱠᱟᱫᱼᱟ᱾ ᱟᱨ ᱱᱚᱣᱟ ᱥᱩᱨ ᱨᱮ ᱡᱟᱦᱟᱸ ᱠᱟᱹᱯᱤ ᱰᱩᱝᱨᱤ ᱨᱮ ᱢᱮᱱᱟᱜᱼᱟ, ᱚᱱᱟᱜᱮ ᱱᱟᱦᱟᱜ ᱱᱚᱣᱟ ᱴᱷᱟᱶ᱾ ᱠᱟᱛᱷᱟ ᱠᱷᱚᱱ ᱵᱟᱲᱟᱭ ᱟᱠᱟᱱᱟ, ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱟᱭᱢᱟ ᱡᱟᱭᱜᱟ ᱨᱮᱱ, ᱟᱭᱢᱟ ᱡᱟᱭᱜᱟ ᱠᱚᱨᱮ, ᱴᱚᱴᱷᱟ ᱠᱚᱨᱮ ᱟᱠᱚᱣᱟᱜ ᱡᱟᱦᱟᱸ ᱠᱟᱹᱢᱤᱭᱟᱹ ᱠᱩᱢᱩᱴ ᱢᱮᱱᱟᱜᱼᱟ, ᱚᱸᱰᱮ ᱠᱷᱚᱱ ᱢᱤᱢᱤᱫᱴᱟᱝ ᱴᱨᱮᱱᱰ ᱱᱟᱭᱠᱮ ᱱᱚᱰᱮ ᱦᱮᱡ ᱠᱟᱛᱮ ᱛᱮᱦᱮᱧ ᱠᱚ ᱵᱚᱸᱜᱟ ᱵᱩᱨᱩ ᱟᱠᱟᱫᱼᱟ᱾ ᱟᱹᱞᱤᱧ ᱫᱚ ᱱᱚᱣᱟ ᱯᱟᱹᱨᱥᱤ ᱥᱤᱧ ᱪᱟᱸᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱟᱦᱟᱞ ᱢᱟᱰᱣᱟ ᱨᱤᱱᱤᱡ ᱱᱟᱭᱠᱮ ᱠᱟᱱᱟᱞᱤᱧ᱾ ᱜᱚᱢᱠᱮ, ᱟᱯᱮ ᱚᱱᱟ ᱢᱟᱰᱣᱟ ᱨᱮ ᱛᱤᱱᱟᱹᱜ ᱱᱟᱭᱠᱮ ᱢᱮᱱᱟᱜ ᱠᱚᱣᱟ? ᱢᱮᱱᱟᱜ ᱠᱚᱣᱟ ᱱᱚᱰᱮ 60-70 ᱡᱚᱱ ᱜᱟᱱ᱾ ᱟᱨ ᱱᱚᱰᱮ ᱡᱮ ᱵᱚᱸᱜᱟ ᱦᱩᱭᱩᱜ ᱠᱟᱱᱟ, ᱚᱱᱟ ᱫᱚ ᱜᱚᱢᱠᱮ ᱪᱤᱞᱤ ᱠᱚᱯᱮ ᱵᱟᱠᱷᱮᱲᱮᱫ ᱠᱚᱣᱟ ᱱᱚᱰᱮ ᱫᱚ? ᱱᱚᱰᱮ ᱫᱚ ᱜᱩᱨᱩ ᱵᱟᱵᱟ, ᱜᱩᱨᱩ ᱟᱭᱳ᱾ ᱟᱨ? ᱩᱱᱠᱩ ᱠᱚᱜᱮ᱾ ᱩᱱᱠᱩ ᱜᱮ? ᱪᱮᱫ ᱞᱮᱠᱟ ᱯᱮ ᱵᱟᱠᱷᱮᱲᱮᱫ? ᱠᱟᱹᱴᱤᱡ ᱵᱟᱠᱷᱮᱲ ᱞᱟᱹᱭ ᱵᱤᱱ ᱥᱮ᱾ ᱟᱹᱠᱤᱱᱟᱜ, ᱢᱟᱱᱮ, ᱟᱹᱠᱤᱱᱟᱜ ᱚᱱᱟ ᱤᱭᱟᱹ ᱧᱩᱛᱩᱢ ᱛᱮ ᱱᱚᱰᱮ, ᱢᱟᱱᱮ, ᱡᱚ ᱠᱚ ᱞᱟᱹᱰᱩ ᱠᱚ ᱟᱬᱜᱚᱱ ᱠᱟᱱᱟ, ᱦᱮᱸ ᱥᱮ? ᱩᱱᱠᱤᱱᱟᱜ ᱤᱭᱟᱹ ᱧᱩᱛᱩᱢ ᱛᱮ᱾ ᱟᱹᱵᱤᱱ ᱛᱤᱱᱟᱹᱜ ᱥᱮᱨᱢᱟ ᱦᱩᱭᱱᱟ ᱱᱟᱭᱠᱮ ᱢᱮᱱᱟᱜ ᱵᱤᱱᱟ? ᱟᱹᱞᱤᱧ ᱦᱩᱭᱩᱜ ᱠᱟᱱᱟ 2 ᱥᱮᱨᱢᱟ᱾ 2 ᱥᱮᱨᱢᱟ᱾ ᱛᱚ, ᱛᱮᱦᱮᱧ ᱱᱚᱰᱮ ᱛᱤᱱᱟᱹᱜ ᱜᱚᱴᱟᱝ ᱜᱟᱱ ᱵᱤᱱ ᱵᱚᱸᱜᱟ ᱠᱮᱫᱟ? ᱵᱚᱸᱜᱟ ᱠᱮᱫ ᱢᱚᱴᱟᱢᱩᱴᱤ 15-20ᱴᱤ ᱜᱟᱱ᱾ ᱟᱹᱰᱤ ᱱᱟᱯᱟᱭ᱾ ᱱᱚᱣᱟ ᱜᱩᱨᱩ ᱧᱮᱯᱮᱞ ᱚᱠᱛᱚ ᱨᱮ ᱪᱟᱹᱢᱯᱟᱹᱭ ᱥᱚᱨᱮᱱ, Minister of Transport of Jharkhand ᱥᱚᱨᱠᱟᱨᱤᱡ ᱢᱚᱱᱛᱨᱤ ᱪᱟᱹᱢᱯᱟᱹᱭ ᱥᱚᱨᱮᱱ ᱠᱤᱱ ᱥᱮᱴᱮᱨ ᱞᱮᱱᱟ᱾ ᱟᱹᱠᱤᱱ ᱥᱟᱶᱛᱮ ᱟᱹᱠᱤᱱ ᱨᱤᱱ ᱜᱷᱟᱨᱚᱸᱡᱽ ᱦᱚᱲ ᱠᱚᱠᱚ ᱥᱮᱴᱮᱨ ᱞᱮᱱᱟ᱾ ᱚᱸᱰᱮ ᱧᱮᱞ ᱮᱱᱟ ᱡᱮ ᱟᱹᱠᱤᱱ ᱨᱤᱱ ᱜᱷᱟᱨᱚᱸᱡᱽ ᱠᱚᱫᱚ ᱟᱵᱚ ᱥᱟᱱᱛᱟᱲ ᱦᱚᱲᱟᱜ ᱦᱚᱨᱚᱜ ᱵᱟᱸᱫᱮ ᱥᱟᱶᱛᱮ ᱠᱚ ᱥᱮᱴᱮᱨ ᱞᱮᱱᱟ, ᱠᱤᱱᱛᱩ ᱟᱹᱠᱤᱱ ᱫᱚ ᱥᱩᱴ ᱥᱟᱴ ᱠᱟᱛᱮᱫ ᱠᱤᱱ ᱥᱮᱴᱮᱨ ᱞᱮᱱᱟ᱾ ᱚᱱᱟ ᱛᱤᱱᱟᱹᱜ ᱜᱟᱱ ᱢᱤᱰᱤᱭᱟ ᱵᱚᱭᱦᱟ ᱠᱚ ᱚᱱᱟ ᱤᱫᱤ ᱠᱟᱛᱮᱫ ᱠᱚ ᱠᱩᱞᱤ ᱞᱮᱫ ᱠᱤᱱᱟ, ᱚᱱᱟ ᱠᱚᱫᱚ ᱠᱤᱱ ᱟᱵᱷᱚᱭᱮᱰ ᱞᱮᱫᱼᱟ, ᱚᱱᱟ ᱪᱚᱴᱨᱮ ᱛᱮᱞᱟ ᱵᱟᱹᱠᱤᱱ ᱮᱢ ᱨᱩᱣᱟᱹᱲ ᱞᱮᱫᱼᱟ᱾ ᱟᱨ ᱟᱭᱢᱟ ᱛᱮᱞᱟ ᱠᱚ ᱢᱤᱰᱤᱭᱟ ᱠᱚ ᱵᱟᱝᱢᱟ ᱟᱵᱚᱨᱮᱱ ᱰᱚᱜᱚᱨᱤᱭᱟᱹ ᱠᱚᱣᱟᱜ ᱠᱤᱱ ᱪᱟᱹᱢᱯᱟᱹᱭ ᱥᱚᱨᱮᱱ ᱛᱤᱠᱤᱱ ᱴᱷᱤᱠ ᱥᱮ ᱛᱮᱞᱟ ᱵᱟᱹᱠᱤᱱ ᱮᱢ ᱨᱩᱣᱟᱹᱲ ᱞᱮᱫᱼᱟ᱾ ᱪᱤᱠᱤ ᱜᱩᱨᱩ ᱜᱚᱢᱠᱮ ᱚᱰᱚᱠ ᱠᱟᱛᱮᱫ 100 ᱥᱮᱨᱢᱟ ᱥᱮᱴᱮᱨᱚᱜ ᱞᱟᱹᱜᱤᱫ, ᱛᱚ ᱟᱹᱵᱤᱱᱟᱜ ᱩᱭᱦᱟᱹᱨ ᱛᱮ ᱛᱤᱱᱟᱹᱝ ᱡᱤᱞᱤᱧ ᱜᱮᱞᱮ ᱵᱤᱞᱤ ᱟᱠᱟᱱᱟ 100 ᱥᱮᱨᱢᱟ ᱵᱷᱤᱛᱨᱤ ᱨᱮ? ᱛᱮᱦᱮᱧ ᱫᱚ ᱜᱩᱨᱩ ᱵᱟᱵᱟ ᱟᱨ ᱜᱩᱨᱩ ᱟᱭᱳ ᱥᱟᱞᱟᱜ ᱧᱮᱯᱮᱞ, ᱟᱵᱚᱣᱟᱜ ᱥᱟᱶᱛᱟ ᱨᱮ ᱟᱹᱨᱤᱪᱟᱹᱞᱤ, ᱵᱚᱸᱜᱟ ᱵᱟᱠᱷᱮᱲ, ᱨᱟᱭᱨᱤᱛ ᱟᱞᱚ ᱦᱤᱨᱤᱡ ᱯᱟᱹᱥᱤᱨᱚᱜ ᱠᱷᱟᱹᱛᱤᱨ ᱛᱮᱜᱮ ᱚᱞᱪᱤᱠᱤ ᱠᱤᱱ ᱟᱵᱤᱥᱠᱟᱨ ᱠᱮᱜᱼᱟ᱾ ᱵᱟᱦᱟ ᱢᱟᱞᱟ ᱜᱟᱞᱟᱝ ᱞᱮᱠᱟ ᱠᱤᱱ ᱜᱟᱞᱟᱝ ᱦᱚᱴᱚ ᱠᱟᱫᱼᱟ᱾ ᱡᱮ ᱟᱵᱚᱣᱟᱜ ᱟᱞᱚ ᱦᱤᱲᱤᱧᱚᱜ ᱢᱟ, ᱟᱞᱚ ᱵᱚᱱ ᱟᱯᱟᱫ ᱢᱟ᱾ ᱟᱵᱚᱣᱟᱜ ᱦᱚᱸ ᱟᱲᱟᱝ ᱢᱮᱱᱟᱜᱼᱟ, ᱟᱵᱚᱣᱟᱜ ᱦᱚᱸ ᱥᱠᱨᱤᱯᱴ ᱢᱮᱱᱟᱜᱼᱟ, ᱟᱵᱚᱣᱟᱜ ᱦᱚᱸ ᱢᱮᱫ ᱢᱩᱴᱷᱟᱹᱱ ᱛᱤ ᱡᱟᱸᱜᱟ ᱥᱟᱱᱟᱢᱟᱜ ᱢᱮᱱᱟᱜᱼᱟ᱾ ᱪᱮᱫ ᱛᱮᱦᱚᱸ ᱵᱟᱵᱚᱱ ᱠᱷᱟᱴᱚᱭᱟ᱾ ᱚᱱᱟᱛᱮ ᱱᱚᱣᱟ ᱥᱟᱶᱛᱟ ᱨᱮᱭᱟᱜ ᱥᱟᱱᱟᱢᱟᱜ ᱟᱹᱨᱤᱪᱟᱹᱞᱤ ᱠᱤᱱ ᱵᱟᱧᱪᱟᱣ ᱦᱚᱴᱚ ᱟᱠᱟᱫᱟ ᱚᱞ ᱪᱤᱠᱤᱛᱮ᱾ ᱟᱨ ᱦᱚᱨ ᱦᱚᱸᱠᱤᱱ ᱩᱫᱩᱜ ᱦᱚᱴᱚ ᱟᱠᱟᱫᱼᱟ᱾ ᱢᱟᱹᱱᱢᱤ ᱚᱠᱟ ᱞᱮᱠᱟᱢ ᱛᱟᱦᱮᱱᱟ, ᱢᱟᱹᱱᱢᱤ ᱚᱠᱟ ᱞᱮᱠᱟᱢ ᱪᱟᱞᱟᱜᱼᱟ᱾ ᱟᱫᱚ ᱱᱚᱣᱟ ᱡᱟᱦᱟᱸ ᱠᱟᱹᱢᱤ ᱠᱤᱱ ᱩᱨᱟᱹᱞ ᱦᱚᱴᱚ ᱟᱠᱟᱫᱼᱟ, ᱚᱱᱟ ᱫᱚ ᱡᱚᱛᱚ ᱦᱚᱲᱟᱜ ᱫᱟᱭᱤᱛᱛᱚ ᱠᱟᱱᱟ, ᱡᱤᱢᱢᱮᱵᱟᱨ ᱦᱚᱸ ᱠᱟᱱᱟ᱾ ᱚᱞᱪᱤᱠᱤ ᱞᱟᱦᱟᱱᱛᱤ ᱞᱟᱹᱜᱤᱫ ᱚᱞᱪᱤᱠᱤ ᱵᱚᱱ ᱥᱮᱪᱮᱫᱚᱜᱼᱟ, ᱚᱞᱪᱤᱠᱤ ᱛᱮ᱾ ᱚᱱᱟᱛᱮ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱮᱱ ᱥᱚᱨᱠᱟᱨ ᱥᱟᱞᱟᱜ ᱞᱤᱧ ᱜᱚᱴᱟ ᱠᱮᱜᱼᱟ, ᱡᱷᱟᱲᱠᱷᱚᱸᱰ ᱯᱨᱚᱫᱮᱥ ᱨᱮ ᱯᱚᱱᱰᱤᱛ ᱨᱚᱜᱷᱩᱱᱟᱛᱷ ᱢᱩᱨᱢᱩ ᱡᱚᱱᱚᱡᱟᱛᱤ ᱵᱤᱥᱥᱚᱵᱤᱫᱽᱫᱟᱞᱚᱭ ᱡᱟᱢᱥᱮᱫᱽᱯᱩᱨ ᱞᱤᱧ ᱮᱦᱚᱵ ᱠᱮᱜᱼᱟ, ᱡᱮ ᱟᱵᱚᱣᱟᱜ ᱥᱠᱨᱤᱯᱴ ᱛᱮ ᱯᱨᱟᱭᱢᱟᱨᱤ ᱥᱛᱚᱨ ᱠᱷᱚᱱᱟᱜ ᱟᱵᱚᱣᱟᱜ ᱱᱚᱣᱟ ᱚᱞ ᱪᱤᱠᱤ ᱛᱮᱵᱚᱱ ᱡᱟᱦᱟᱸ ᱡᱟᱦᱟᱸ ᱠᱚᱨᱮ ᱜᱮ ᱢᱮᱱᱟᱜ ᱵᱚᱱᱟ, ᱚᱱᱟᱛᱮ ᱟᱵᱚ ᱫᱚᱵᱚᱱ ᱥᱮᱪᱮᱫᱚᱜᱼᱟ᱾ ᱚᱱᱟ ᱞᱟᱹᱜᱤᱫ ᱛᱮᱜᱮ ᱡᱟᱢᱥᱮᱫᱽᱯᱩᱨ ᱡᱷᱟᱲᱠᱷᱚᱸᱰ ᱥᱚᱨᱠᱟᱨ ᱫᱚ ᱱᱚᱣᱟᱭ ᱜᱚᱴᱟ ᱠᱟᱫᱟ, ᱯᱚᱱᱰᱤᱛ ᱨᱚᱜᱷᱩᱱᱟᱛᱷ ᱢᱩᱨᱢᱩ ᱡᱚᱱᱡᱟᱛᱤ ᱵᱤᱥᱥᱚᱵᱤᱫᱽᱫᱟᱞᱚᱭ ᱡᱟᱢᱥᱮᱫᱽᱯᱩᱨ᱾ ᱟᱨ ᱢᱤᱫᱴᱟᱝ ᱠᱩᱠᱞᱤ ᱥᱟᱨ ᱛᱟᱦᱮᱱᱟ᱾ ᱟᱨ ᱚᱱᱟ ᱥᱟᱶᱛᱮ ᱛᱟᱠᱤ ᱚᱱᱟ ᱚᱸᱰᱮ ᱠᱷᱚᱱ ᱯᱩᱨᱟᱹ ᱵᱷᱟᱨᱚᱛ ᱡᱟᱠᱟᱛ ᱨᱤᱱ ᱦᱚᱲ ᱚᱱᱟ ᱫᱚᱠᱚ ᱵᱟᱰᱟᱭᱟ ᱡᱮ ᱡᱷᱟᱲᱠᱷᱚᱸᱰ ᱥᱚᱨᱠᱟᱨ, ᱦᱮᱢᱚᱱᱛ ᱥᱚᱨᱮᱱ ᱥᱚᱨᱠᱟᱨ ᱱᱚᱣᱟᱭ ᱜᱚᱴᱟ ᱠᱮᱜᱼᱟ, ᱟᱵᱚᱣᱟᱜ ᱟᱲᱟᱝ, ᱟᱵᱚᱣᱟᱜ ᱥᱠᱨᱤᱯᱴ, ᱟᱵᱚᱣᱟᱜ ᱚᱞᱪᱤᱠᱤ ᱡᱮᱢᱚᱱ ᱞᱟᱦᱟᱱᱛᱤ ᱫᱟᱲᱮᱭᱟᱜ ᱢᱟᱵᱚᱱ ᱟᱨ ᱡᱚᱛᱚ ᱦᱚᱲ ᱵᱚᱱ ᱚᱱᱟ ᱛᱮᱵᱚᱱ ᱥᱮᱪᱮᱫᱚᱜ ᱢᱟ᱾ ᱟᱨ ᱢᱤᱫᱴᱟᱝ ᱠᱩᱠᱞᱤ ᱛᱟᱦᱮᱱᱟ ᱥᱟᱨ, ᱡᱷᱟᱲᱠᱷᱚᱸᱰ ᱫᱤᱥᱚᱢ ᱵᱮᱱᱟᱣ ᱠᱟᱛᱮ ᱩᱱᱟᱹᱜ ᱥᱮᱨᱢᱟ ᱦᱩᱭᱮᱱᱟ, ᱟᱨ ᱢᱮᱠᱥᱤᱢᱟᱢ ᱥᱚᱢᱚᱭ ᱟᱵᱚ ᱥᱟᱱᱛᱟᱲ ᱵᱟᱝᱢᱟ ᱟᱹᱫᱤᱵᱟᱹᱥᱤ ᱦᱚᱲ ᱠᱚᱜᱮ ᱥᱚᱨᱠᱟᱨ ᱠᱚ ᱛᱟᱦᱮᱸ ᱠᱟᱱᱟ, ᱮᱱᱛᱮ ᱨᱮᱦᱚᱸ ᱱᱤᱛᱚᱜ ᱫᱷᱟᱹᱨᱤᱡ ᱡᱷᱟᱲᱠᱷᱚᱸᱰ ᱨᱮ ᱟᱹᱫᱤᱵᱟᱹᱥᱤ ᱠᱚᱣᱟᱜ ᱵᱷᱟᱥᱟ ᱵᱟᱝᱢᱟ ᱥᱟᱱᱛᱟᱲ ᱵᱷᱟᱥᱟ ᱱᱤᱛᱚᱜ ᱫᱷᱟᱹᱨᱤᱡ ᱨᱟᱡᱽ ᱵᱷᱟᱥᱟ ᱵᱟᱭ ᱜᱷᱳᱥᱚᱱᱟ ᱟᱠᱟᱱᱟ᱾ ᱪᱮᱫ ᱞᱤᱧ ᱢᱮᱱ ᱠᱮᱜᱼᱟ? ᱡᱷᱟᱲᱠᱷᱚᱸᱰ ᱥᱚᱨᱠᱟᱨ ᱯᱚᱱᱰᱤᱛ ᱨᱚᱜᱷᱩᱱᱟᱛᱷ ᱢᱩᱨᱢᱩ ᱡᱚᱱᱡᱟᱛᱤ ᱵᱤᱥᱥᱚᱵᱤᱫᱽᱫᱟᱞᱚᱭ ᱵᱮᱱᱟᱣ ᱠᱮᱜᱼᱟ᱾ ᱵᱤᱥᱥᱚᱵᱤᱫᱽᱫᱟᱞᱚᱭ ᱢᱟᱱᱮ ᱴᱷᱤᱠᱟᱹ ᱠᱮᱜᱼᱟ ᱵᱤᱱ? ᱡᱮ ᱚᱸᱰᱮ ᱠᱷᱚᱱᱟᱜ ᱚᱞᱪᱤᱠᱤ ᱯᱩᱨᱟᱹ ᱦᱟᱨ ᱯᱨᱟᱭᱢᱟᱨᱤ ᱥᱛᱚᱨ ᱠᱷᱚᱱᱟᱜ ᱡᱮᱢᱚᱱ ᱱᱚᱣᱟ ᱪᱮᱫ ᱢᱟᱠᱚ, ᱚᱱᱟ ᱤᱭᱟᱹ ᱠᱮᱜᱼᱟ ᱞᱤᱧ᱾ ᱟᱨ ᱡᱟᱦᱟᱸ ᱵᱤᱱ ᱢᱮᱱᱟ, ᱩᱱᱟᱹᱜ ᱡᱷᱟᱲᱠᱷᱚᱸᱰ ᱦᱩᱭ ᱵᱟᱫᱽ ᱨᱮ, ᱡᱷᱟᱲᱠᱷᱚᱸᱰ ᱦᱩᱭ ᱫᱚ ᱮᱴᱟᱜ ᱦᱚᱲᱟᱜ ᱤᱭᱟᱹ ᱨᱮ ᱛᱟᱦᱮᱸ ᱠᱟᱱᱟ᱾ ᱪᱟᱞᱟᱣᱮᱱ ᱢᱟᱲᱟᱝ ᱡᱷᱟᱲᱠᱷᱚᱸᱰ ᱟᱞᱟᱜᱽ ᱨᱟᱡᱽ ᱠᱟᱛᱮ 22 ᱥᱟᱞ ᱦᱩᱭᱱᱟ, 22 ᱥᱟᱞ ᱨᱮ 17 ᱥᱟᱞ ᱛᱟᱦᱮᱸ ᱠᱟᱱᱟ ᱠᱚ ᱟᱵᱚᱣᱤᱡ, ᱢᱮᱱᱠᱷᱟᱱ ᱮᱴᱟᱜ ᱦᱚᱲᱟᱜ ᱟᱹᱭᱫᱟᱹᱨᱤ ᱨᱮ ᱛᱟᱦᱮᱸ ᱠᱟᱱᱟ᱾ ᱚᱸᱰᱮᱱᱟᱜ ᱤᱛᱤᱦᱟᱥ ᱠᱚ ᱢᱮᱴᱟᱣᱮᱫ ᱛᱟᱦᱮᱱ᱾ ᱟᱹᱵᱤᱱ ᱡᱟᱦᱟᱸ ᱟᱵᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱟᱭᱟᱝ ᱞᱤᱸᱜᱤ ᱠᱟᱛᱮ ᱥᱟᱱᱛᱟᱲ ᱵᱟᱨ ᱠᱟᱥᱠᱟᱨᱤ ᱚᱫᱷᱤᱱᱤᱭᱚᱢ ᱠᱚ ᱵᱮᱱᱟᱣ, ᱛᱚ ᱚᱱᱟ ᱠᱚ ᱢᱮᱴᱟᱣᱮᱫ ᱛᱟᱦᱮᱸᱫ᱾ ᱯᱚᱱᱰᱤᱛ ᱨᱚᱜᱷᱩᱱᱟᱛᱷ, ᱡᱟᱦᱟᱸ ᱚᱞ ᱪᱤᱠᱤ, ᱚᱱᱟ ᱩᱱᱠᱩ ᱫᱚ ᱵᱟᱠᱚ ᱦᱮᱛᱟᱦᱟᱜ ᱠᱟᱱ ᱛᱟᱦᱮᱸᱫ᱾ ᱵᱤᱨᱥᱟ ᱢᱩᱱᱰᱟ ᱞᱟᱹᱲᱦᱟᱹᱭ ᱠᱟᱛᱮ CNT act ᱵᱮᱱᱟᱣ ᱮᱱᱟ, ᱚᱱᱟ ᱠᱚ ᱢᱮᱴᱟᱣᱮᱫ ᱛᱟᱦᱮᱸᱫ᱾ ᱠᱤᱪᱷᱩᱜᱟᱱ ᱦᱚᱲ ᱢᱟ ᱟᱵᱚ ᱦᱟᱱᱛᱮ ᱱᱟᱛᱮ ᱟᱵᱚᱱ᱾ ᱱᱤᱛᱚᱜ ᱢᱤᱢᱤᱫᱴᱮᱱ ᱥᱟᱞᱟ ᱧᱟᱯᱟᱢ ᱠᱟᱛᱮ ᱟᱵᱚᱣᱟᱜ ᱤᱛᱤᱦᱟᱥ, ᱟᱵᱚᱣᱟᱜ ᱱᱟᱜᱟᱢ ᱡᱮᱢᱚᱱ ᱵᱟᱧᱪᱟᱣ ᱛᱟᱦᱮᱱ ᱢᱟ᱾ ᱟᱹᱞᱤᱧᱟᱜ ᱥᱚᱨᱠᱟᱨ ᱨᱮ ᱦᱮᱡ ᱠᱟᱛᱮ ᱞᱩᱜᱩ ᱵᱩᱨᱩ ᱦᱚᱸ ᱢᱤᱫᱴᱮᱱ ᱟᱹᱰᱤ ᱢᱟᱨᱟᱝ ᱟᱵᱚᱣᱟᱜ ᱞᱩᱜᱩ ᱵᱟᱵᱟ ᱞᱩᱜᱩ ᱟᱭᱳ ᱛᱟᱹᱠᱤᱱ ᱚᱸᱰᱮ ᱠᱤ ᱡᱟᱦᱟᱸ ᱞᱟᱞ ᱯᱟᱹᱱᱤᱭᱟᱹ ᱨᱮ ᱱᱤᱭᱟᱹ ᱫᱚ 10 ᱠᱟᱨᱳᱲ ᱴᱟᱠᱟ ᱞᱤᱧ ᱮᱢ ᱠᱮᱜᱼᱟ᱾ ᱟᱨ ᱚᱸᱰᱮ ᱦᱚᱸ ᱚᱱᱠᱟ ᱥᱟᱡᱟᱜ ᱢᱟ, ᱡᱟᱦᱟᱸ ᱟᱵᱚᱣᱟᱜ ᱴᱨᱮᱰᱤᱥᱚᱱᱟᱞ ᱠᱟᱱᱟ, ᱟᱵᱚᱣᱟᱜ ᱯᱚᱨᱚᱢᱯᱚᱨᱟ ᱠᱟᱱᱟ, ᱚᱸᱰᱮ ᱵᱟᱧᱪᱟᱣ ᱛᱟᱦᱮᱱ ᱢᱟ᱾ ᱚᱸᱰᱮ ᱦᱚᱸ ᱚᱱᱟ ᱦᱚᱸᱞᱤᱧ ᱫᱤᱥᱟᱹ ᱟᱠᱟᱫᱼᱟ ᱡᱮ ᱢᱤᱫᱴᱮᱱ ᱚᱱᱠᱟ ᱞᱟᱭᱵᱨᱮᱨᱤᱧ ᱵᱮᱱᱟᱣᱟ ᱯᱩᱨᱟᱹ ᱵᱷᱟᱨᱚᱛ ᱡᱟᱠᱟᱛ ᱨᱮ, ᱭᱟ ᱱᱚᱣᱟ ᱵᱤᱥᱥᱚ ᱨᱮ ᱡᱟᱦᱟᱸ ᱛᱤᱱᱟᱹᱜ ᱠᱷᱮᱨᱣᱟᱲ ᱠᱚᱣᱟᱜ ᱤᱛᱤᱦᱟᱥ ᱚᱸᱰᱮ ᱛᱟᱦᱮᱱ ᱢᱟ᱾ ᱟᱵᱚᱣᱟᱜ ᱪᱮᱫ ᱪᱮᱫ ᱱᱟᱜᱟᱢ ᱚᱠᱟᱨᱮ ᱟᱫᱚᱜ ᱠᱟᱱᱟ, ᱚᱠᱟᱨᱮ ᱵᱟᱭ ᱥᱮᱴᱮᱨᱚᱜ ᱠᱟᱱᱟ, ᱚᱱᱟ ᱚᱸᱰᱮ ᱠᱷᱚᱱᱟᱜ ᱞᱤᱧ, ᱚᱱᱟ ᱦᱚᱸᱞᱤᱧ ᱯᱟᱥᱱᱟᱣ ᱞᱟᱹᱜᱤᱫ᱾ ᱦᱮᱡ ᱠᱟᱛᱮ ᱪᱮᱫ ᱚᱱᱠᱟ ᱥᱮᱪᱮᱫ ᱠᱟᱛᱮ ᱪᱟᱞᱟᱣ ᱦᱩᱭᱩᱜ ᱠᱟᱱᱟ ᱱᱟᱦᱟᱜ? ᱱᱚᱰᱮ ᱦᱮᱡ ᱠᱟᱛᱮ ᱪᱮᱫ ᱚᱱᱠᱟ ᱥᱮᱪᱮᱫ ᱠᱟᱛᱮ ᱵᱚᱱ ᱪᱟᱞᱟᱜ ᱠᱟᱱᱟ? ᱴᱷᱤᱠ, ᱱᱚᱰᱮ ᱫᱚ ᱦᱟᱨ ᱥᱚᱢᱚᱭ ᱞᱤᱧ ᱦᱤᱡᱩᱜᱼᱟ᱾ ᱟᱨ ᱟᱹᱞᱤᱧ ᱞᱤᱧ ᱵᱟᱰᱟᱭ ᱟᱠᱟᱫᱼᱟ ᱡᱮ ᱱᱚᱣᱟ ᱥᱟᱶᱛᱟ ᱨᱚᱯᱷᱟ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩᱣᱟᱜ ᱟᱹᱰᱤ ᱢᱟᱨᱟᱝ ᱫᱮᱱ ᱢᱮᱱᱟᱜᱼᱟ᱾ ᱟᱵᱚ ᱫᱚ ᱥᱮᱫᱟᱭ ᱵᱚᱸᱜᱟ ᱵᱟᱠᱷᱮᱬ ᱦᱚᱸ ᱞᱩᱴᱤ ᱨᱮᱜᱮ ᱛᱟᱦᱮᱸ ᱠᱟᱱᱟ᱾ ᱚᱠᱚᱭ ᱵᱟᱰᱟᱭᱟ, ᱚᱠᱚᱭ ᱵᱟᱭ ᱵᱟᱰᱟᱭᱟ? ᱢᱟᱜᱽ ᱵᱚᱸᱜᱟ ᱡᱚᱦᱚᱜ ᱪᱮᱫ ᱞᱮᱠᱟ ᱠᱚ ᱵᱟᱠᱷᱮᱲᱟ, ᱵᱟᱦᱟ ᱨᱮ ᱚᱠᱟ ᱞᱮᱠᱟ ᱠᱚ ᱵᱟᱠᱷᱮᱲᱟ, ᱮᱨᱚᱜ ᱨᱮ ᱚᱠᱟ ᱞᱮᱠᱟ ᱠᱚ ᱵᱟᱠᱷᱮᱲᱟ, ᱟᱹᱥᱟᱹᱲᱤᱭᱟᱹ ᱵᱚᱸᱜᱟ ᱚᱠᱟ ᱞᱮᱠᱟ ᱠᱚ ᱵᱟᱠᱷᱮᱲᱟ, ᱜᱚᱰ ᱵᱚᱸᱜᱟ ᱡᱚᱦᱚᱜ ᱚᱠᱟ ᱞᱮᱠᱟ ᱵᱚᱱ ᱵᱟᱠᱷᱮᱲᱟ, ᱵᱟᱠᱷᱟᱱ ᱡᱚᱛᱚ ᱦᱤᱲᱤᱧᱚᱜᱼᱟ᱾ ᱟᱵᱚᱣᱟᱜ ᱫᱚ ᱵᱚᱸᱜᱟ ᱯᱤᱪᱷᱤ ᱟᱞᱟᱜᱽ ᱟᱞᱟᱜᱽ ᱢᱮᱱᱟᱜᱼᱟ ᱵᱟᱸᱠᱷᱮᱲ᱾ ᱚᱱᱟ ᱨᱮᱭᱟᱜ ᱚᱨᱛᱷᱚ ᱦᱚᱸ ᱵᱷᱮᱜᱟᱨ ᱢᱮᱱᱟᱜᱼᱟ᱾ ᱢᱟᱜᱽ ᱪᱮᱫ ᱞᱟᱹᱜᱤᱫ ᱠᱚ ᱵᱚᱸᱜᱟᱭᱟ? ᱵᱟᱦᱟ ᱫᱚ ᱪᱮᱫ ᱞᱟᱹᱜᱤᱫ ᱠᱚ ᱮᱱᱮᱡ ᱥᱮᱨᱮᱧᱟ? ᱟᱫᱚ ᱱᱟᱦᱟᱜ ᱜᱚᱢᱠᱮ ᱫᱚ ᱟᱯᱮ ᱱᱚᱣᱟ ᱥᱟᱱᱟᱢ ᱯᱷᱮᱢᱮᱞᱤ ᱯᱮ ᱦᱮᱡ ᱟᱠᱟᱱᱟ, ᱛᱚ ᱥᱟᱱᱟᱢ ᱦᱚᱲ ᱜᱮ ᱱᱟᱦᱟᱜ ᱠᱚ ᱧᱮᱞᱚᱜ ᱠᱟᱱᱟ ᱛᱚ ᱟᱵᱚ ᱟᱹᱫᱤᱵᱟᱹᱥᱤ ᱞᱮᱠᱟ, ᱛᱚ ᱟᱹᱵᱤᱱ ᱫᱚ ᱠᱟᱹᱴᱤᱡ ᱮᱴᱟᱜ ᱫᱷᱟᱨᱟ ᱵᱤᱱ ᱧᱮᱞᱚᱜ ᱠᱟᱱᱟ, ᱚᱱᱟ ᱵᱟᱵᱚᱫ ᱠᱟᱹᱴᱤᱡ ᱞᱟᱹᱭ ᱵᱤᱱ᱾ ᱚᱱᱟ ᱨᱮᱭᱟᱜ ᱫᱚ ᱠᱟᱛᱷᱟ ᱫᱚ ᱵᱟᱝ ᱠᱟᱱᱟ, ᱟᱹᱞᱤᱧᱟᱜ ᱵᱷᱟᱵᱽᱱᱟ ᱥᱮ ᱟᱹᱵᱤᱱᱟᱜ ᱫᱚ ᱢᱚᱛᱞᱚᱵ, ᱦᱮᱸ ᱪᱮ? ᱟᱹᱞᱤᱧ ᱪᱮᱫ ᱞᱤᱧ ᱩᱭᱦᱟᱹᱨᱮᱜᱼᱟ? ᱚᱱᱟ ᱥᱟᱶᱛᱮ ᱚᱸᱰᱮ ᱛᱮᱦᱮᱧ ᱜᱩᱨᱩ ᱧᱮᱯᱮᱞ ᱨᱮ ᱦᱮᱡ ᱥᱮᱴᱮᱨ ᱟᱠᱟᱱ ᱛᱤᱱᱟᱹᱝ ᱜᱟᱱ ᱟᱭᱳ ᱦᱚᱲ ᱠᱚ ᱚᱱᱟ ᱴᱷᱟᱶ ᱨᱮ, ᱜᱩᱨᱩ ᱧᱮᱯᱮᱞ ᱴᱷᱟᱶ ᱨᱮ ᱦᱟᱺᱰᱤ ᱟᱹᱠᱷᱨᱤᱧ ᱧᱮᱞᱛᱮ, ᱦᱟᱺᱰᱤ ᱟᱹᱠᱷᱨᱤᱧ ᱠᱚ ᱧᱮᱞᱛᱮ ᱚᱥᱩᱠ ᱜᱮᱠᱚ ᱵᱩᱡᱷᱟᱹᱣ ᱞᱮᱫᱼᱟ᱾ ᱱᱚᱣᱟ ᱴᱷᱟᱶ ᱨᱮᱫᱚ ᱦᱟᱺᱰᱤ ᱠᱚ ᱟᱹᱠᱷᱨᱤᱧ ᱫᱚ ᱵᱟᱨᱚᱱ ᱢᱟ ᱢᱮᱱᱛᱮ ᱠᱚ ᱠᱩᱢᱩᱴ ᱴᱷᱮᱱ ᱠᱚ ᱵᱟᱝᱢᱟ ᱜᱟᱶᱛᱟ ᱴᱷᱮᱱ ᱠᱚ ᱱᱮᱦᱚᱨ ᱞᱮᱫᱼᱟ᱾ ᱤᱧᱟᱹᱜ ᱧᱩᱛᱩᱢ ᱫᱚ ᱥᱤᱛᱟᱹ ᱢᱟᱨᱰᱤ᱾ ᱪᱮᱫ ᱞᱮᱠᱟ ᱵᱩᱡᱷᱟᱹᱣ ᱠᱮᱫᱟ ᱱᱚᱣᱟ ᱫᱟᱬᱟ ᱠᱟᱛᱮ, ᱞᱟᱹᱭ ᱵᱤᱱ? ᱱᱚᱣᱟ ᱫᱟᱬᱟ ᱠᱟᱛᱮ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱜᱚᱴᱟ ᱵᱤᱱ ᱫᱟᱬᱟ ᱠᱟᱜᱼᱟ ᱥᱮ ᱵᱟᱝ? ᱜᱚᱴᱟ ᱞᱤᱧ ᱫᱟᱬᱟ ᱠᱮᱜᱼᱟ᱾ ᱛᱚ ᱱᱚᱰᱮ ᱦᱟᱺᱰᱤ ᱠᱚ ᱵᱷᱟᱹᱴᱤᱭᱮᱫ ᱫᱚ, ᱚᱱᱟ ᱛᱤᱱᱟᱹᱜ ᱵᱮᱥᱚᱜ ᱠᱟᱱᱟ, ᱛᱤᱱᱟᱹᱜ ᱠᱷᱟᱨᱟᱯᱚᱜ ᱠᱟᱱᱟ, ᱞᱟᱹᱭ ᱵᱤᱱ? ᱦᱟᱺᱰᱤ ᱠᱚ ᱵᱷᱟᱹᱴᱤ ᱫᱚ ᱦᱩᱱᱟᱹᱝ ᱱᱚᱣᱟ ᱤᱭᱟᱹ ᱨᱮᱫᱚ ᱟᱹᱞᱤᱧ ᱫᱚ ᱵᱟᱹᱞᱤᱧ ᱠᱩᱥᱤ ᱫᱷᱟᱨᱟᱜ ᱠᱟᱱᱟ᱾ ᱪᱮᱠᱟ ᱱᱚᱣᱟ ᱫᱚ ᱟᱵᱚ ᱱᱚᱣᱟ ᱵᱚᱸᱜᱟ ᱵᱩᱨᱩ ᱤᱭᱟᱹ ᱵᱚ ᱦᱮᱡ ᱟᱠᱟᱱᱟ, ᱟᱥᱲᱟ ᱵᱚ ᱦᱮᱡ ᱟᱠᱟᱱᱟ, ᱚᱱᱟ ᱤᱭᱟᱹ ᱛᱮᱫᱚ ᱦᱟᱺᱰᱤ ᱯᱟᱹᱨᱣᱟᱹ ᱫᱚ ᱢᱮᱱᱠᱷᱟᱱ ᱫᱚ ᱩᱪᱤᱛ ᱫᱚ ᱵᱟᱭ᱾ ᱠᱚᱢᱤᱴᱤ ᱴᱷᱮᱱ ᱪᱮᱫ ᱵᱤᱱ ᱱᱮᱦᱚᱨᱚᱜ ᱠᱟᱱᱟ? ᱠᱚᱢᱤᱴᱤ ᱴᱷᱮᱱ ᱱᱤᱭᱟᱹ ᱜᱮᱞᱤᱧ ᱱᱮᱦᱚᱨᱚᱜ ᱠᱟᱱᱟ ᱥᱮ ᱟᱵᱚ ᱡᱟᱦᱟᱸ ᱱᱚᱣᱟ ᱤᱭᱟᱹ ᱞᱟᱹᱜᱤᱫ ᱵᱚ ᱦᱮᱡ ᱟᱠᱟᱱᱟ, ᱚᱱᱟ ᱤᱭᱟᱹ ᱜᱮᱵᱚᱱ ᱤᱭᱟᱹ ᱫᱚᱦᱚ ᱞᱮᱠᱷᱟᱱ ᱫᱚ ᱱᱟᱯᱟᱭᱚᱜᱼᱟ᱾ ᱤᱭᱟᱹ ᱫᱚ ᱢᱚᱛᱞᱚᱵ ᱪᱮᱫ, ᱱᱚᱣᱟ ᱵᱚᱸᱜᱟ ᱵᱩᱨᱩ ᱵᱤᱥᱚᱭ ᱛᱮ ᱡᱟᱦᱟᱸ ᱤᱭᱟᱹ ᱠᱟᱱᱟ᱾ ᱦᱳᱭ, ᱟᱹᱵᱤᱱ ᱦᱟᱺᱰᱤ ᱠᱟᱛᱷᱟ ᱪᱮᱫ ᱞᱟᱹᱭ ᱵᱤᱱ ᱢᱟ, ᱚᱱᱟ ᱠᱟᱹᱴᱤᱡ ᱞᱟᱹᱭ ᱧᱚᱜ ᱵᱤᱱ᱾ ᱦᱟᱺᱰᱤ ᱠᱚ ᱵᱷᱟᱹᱴᱤᱭᱟ ᱥᱮ ᱵᱟᱝ? ᱦᱟᱺᱰᱤ ᱠᱚᱫᱚ ᱵᱟᱝ ᱵᱷᱟᱹᱴᱤ ᱫᱚᱨᱠᱟᱨ ᱱᱚᱣᱟ ᱨᱮᱫᱚ᱾ ᱠᱚᱢᱤᱴᱤ ᱴᱷᱮᱱ ᱪᱮᱫ ᱵᱤᱱ ᱱᱮᱦᱚᱨᱚᱜ, ᱱᱚᱣᱟ ᱜᱮᱵᱤᱱ ᱱᱮᱦᱚᱨᱚᱜ ᱠᱟᱱᱟ? ᱚᱱᱟ ᱜᱮᱞᱤᱧ ᱱᱮᱦᱚᱨᱚᱜ ᱠᱟᱱᱟ ᱠᱚᱢᱤᱴᱤ ᱴᱷᱮᱱ ᱥᱮ ᱦᱟᱺᱰᱤ ᱠᱚᱫᱚ ᱵᱟᱝ ᱤᱭᱟᱹ ᱫᱚᱨᱠᱟᱨ᱾ ᱟᱹᱰᱤ ᱥᱟᱨᱦᱟᱣ᱾ ᱦᱮᱸ᱾